ᱵᱤᱴᱤ ᱵᱟᱠᱷᱨᱟ ᱢᱤᱫᱴᱟᱝ ᱥᱟᱨᱯᱨᱟᱭᱤᱡᱽ ᱢᱮᱱᱟᱜᱼᱟ᱾ ᱴᱮᱝ ᱴᱮᱲᱮᱝ᱾ ᱟᱨ ᱥᱟᱜᱮᱱ ᱫᱚ ᱦᱚᱞᱟᱭ ᱦᱮᱡ ᱞᱮᱱᱠᱷᱟᱱ ᱢᱚᱡᱟ᱾ ᱪᱮᱫ ᱢᱚᱡᱟ ᱠᱚᱜᱼᱟ ᱦᱚᱞᱟ ᱫᱚ? ᱦᱮᱸ? ᱪᱮᱫ ᱢᱚᱡᱟ ᱠᱚᱜᱼᱟ? ᱪᱮᱫ ᱢᱚᱡᱟ ᱠᱮᱭᱟ? ᱦᱳᱭ? ᱪᱮᱫ ᱞᱮᱠᱟᱢ ᱟᱲᱟᱜ ᱠᱮᱭᱟ? ᱚᱱᱠᱟᱢ ᱦᱤᱨᱳᱭᱤᱱᱚᱜ ᱠᱟᱱᱟ, ᱦᱤᱨᱳᱜ ᱠᱟᱱᱟ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 9 ᱵᱟᱡᱮ ᱦᱩᱭᱩᱜ ᱠᱟᱱᱟ᱾ ᱟᱨ ᱛᱮᱦᱮᱧ ᱫᱚ ᱯᱩᱨᱟᱹ ᱥᱮᱛᱟᱜ ᱨᱮᱜᱮ ᱩᱢ ᱯᱷᱟᱨᱪᱟ ᱦᱩᱭᱱᱟ᱾ ᱱᱚᱜᱼᱚᱭ ᱱᱤᱛᱚᱜ ᱜᱮ ᱡᱟᱥᱴ ᱩᱢ ᱠᱟᱛᱮ ᱦᱮᱡ ᱦᱩᱭ ᱠᱟᱱᱟ᱾ ᱟᱨ ᱱᱚᱛᱮ ᱨᱮ ᱵᱟᱹᱦᱩ ᱫᱚ ᱱᱚᱜᱼᱚᱭ ᱪᱷᱩᱴᱟᱹᱣ ᱠᱟᱱᱟᱭ, ᱱᱚᱜᱼᱚᱭ ᱮᱠᱞᱟ ᱜᱮ᱾ ᱤᱧ ᱵᱤᱱᱟᱹ ᱛᱟᱺᱜᱤ ᱛᱮᱜᱮ᱾ ᱤᱧ ᱛᱟᱺᱜᱤ ᱦᱚᱸ ᱵᱟᱭ ᱛᱟᱺᱜᱤ ᱞᱤᱧᱟ, ᱢᱮᱛᱟᱭ ᱠᱟᱹᱱᱟᱹᱧ ᱩᱢᱩᱜ ᱠᱟᱹᱱᱟᱹᱧ ᱟᱨ ᱢᱤᱫ ᱛᱮᱞᱟᱝ ᱡᱚᱢᱟ᱾ ᱟᱫᱚ ᱱᱚᱜᱼᱚᱭ ᱟᱡ ᱫᱚ ᱡᱚᱢᱮ ᱪᱷᱩᱴᱟᱹᱣ ᱮᱱᱟ᱾ ᱟᱫᱚ ᱟᱹᱜᱩ ᱫᱚᱭ ᱟᱹᱜᱩ ᱟᱠᱟᱫ ᱜᱮ ᱤᱧ ᱵᱟᱠᱷᱨᱟ ᱫᱚ ᱱᱚᱜᱼᱚ ᱱᱚᱛᱮ ᱨᱮ᱾ ᱟᱫᱚ ᱡᱚᱢ ᱦᱟᱛᱟᱲᱮᱜᱼᱟ ᱢᱟᱲᱟᱝ ᱨᱮ᱾ ᱛᱚ ᱪᱚᱞᱚ ᱛᱚᱵᱮ ᱱᱤᱛᱚᱜ ᱤᱧ ᱡᱚᱢ ᱞᱮᱜᱤᱧ᱾ ᱛᱮᱦᱮᱧ ᱫᱚ ᱥᱮᱛᱟᱜ ᱥᱮᱛᱟᱜ ᱨᱮ ᱥᱚᱲᱮ ᱫᱟᱠᱟ ᱡᱚᱢ ᱦᱩᱭᱩᱜ ᱠᱟᱱᱟ ᱱᱚᱜᱼᱚᱭ᱾ ᱟᱨ ᱱᱚᱜᱼᱚᱭ ᱱᱚᱣᱟ ᱫᱚ ᱤᱧ ᱵᱟᱠᱷᱨᱟ ᱢᱮᱱᱟᱜᱼᱟ, ᱱᱚᱛᱮ ᱨᱮ ᱟᱹᱞᱩ ᱪᱟᱴᱱᱤ᱾ ᱟᱹᱞᱩ ᱪᱟᱴᱱᱤ᱾ ᱟᱹᱞᱩ ᱫᱚ ᱵᱟᱝ, ᱩᱞ ᱪᱟᱴᱱᱤ᱾ ᱦᱚᱞᱟ ᱞᱮ ᱥᱚᱲᱮ ᱞᱮᱫ ᱛᱟᱦᱮᱱᱟ, ᱟᱫᱚ ᱚᱱᱟᱜᱮ ᱥᱟᱨᱮᱡ ᱟᱠᱟᱱᱟ, ᱟᱫᱚ ᱚᱱᱟᱜᱮ ᱱᱟᱥᱛᱟ ᱞᱮᱠᱟ ᱡᱚᱢ ᱦᱩᱭᱩᱜ ᱠᱟᱱᱟ, ᱞᱚᱞᱚ ᱠᱟᱛᱮ ᱡᱚᱢ ᱦᱩᱭᱩᱜ ᱠᱟᱱᱟ᱾ ᱴᱷᱤᱠ ᱜᱮᱭᱟ, ᱛᱚᱵᱮ ᱪᱚᱞᱚ ᱡᱚᱢ ᱦᱩᱭ ᱞᱮᱱ ᱜᱮ᱾ ᱥᱠᱩᱞ ᱠᱷᱚᱱᱮᱢ ᱦᱮᱡ ᱮᱱᱟ? ᱛᱤᱨᱮᱢ ᱦᱮᱡ ᱮᱱᱟ? ᱚᱠᱚᱭ ᱟᱹᱜᱩ ᱠᱮᱫ ᱢᱮ? ᱟᱨ ᱯᱩᱨᱟᱹ ᱠᱩᱥᱤ ᱨᱮ ᱢᱮᱱᱟᱢ ᱫᱚ, ᱪᱮᱫ ᱮᱢ ᱨᱟᱹᱥᱠᱟᱹᱜ ᱠᱟᱱᱟ? ᱦᱮᱸ? ᱛᱮᱦᱮᱧ ᱫᱚ ᱯᱩᱨᱟᱹ ᱵᱮᱥ ᱜᱮᱢ ᱵᱩᱡᱷᱟᱹᱣᱮᱫᱼᱟ, ᱨᱩᱣᱟᱹ ᱠᱚ? ᱛᱮᱦᱮᱧ ᱥᱠᱩᱞ ᱨᱮ ᱪᱮᱫ ᱮᱢ ᱡᱚᱢ ᱠᱮᱜᱼᱟ? ᱦᱮᱸ? ᱛᱤᱱᱟᱹᱜ ᱵᱷᱮᱰᱣᱟ᱾ ᱵᱷᱮᱰᱣᱟ? ᱟᱨ ᱪᱮᱫ? ᱵᱷᱮᱰᱣᱟ ᱟᱨ ᱟᱹᱞᱩ᱾ ᱟᱹᱞᱩ᱾ ᱟᱨ ᱟᱢ ᱵᱟᱠᱷᱨᱟ ᱢᱤᱫᱴᱟᱝ ᱥᱟᱨᱯᱨᱟᱭᱤᱡᱽ ᱢᱮᱱᱟᱜᱼᱟ᱾ ᱪᱮᱫ? ᱵᱮᱫᱮ ᱢᱮ ᱵᱤᱴᱤ, ᱵᱮᱫᱮ ᱢᱮ᱾ ᱵᱮᱫ ᱠᱟᱭ ᱢᱮ, ᱢᱮᱫ ᱵᱮᱫᱮ ᱢᱮ᱾ ᱵᱤᱴᱤ ᱵᱟᱠᱷᱨᱟ ᱢᱤᱫᱴᱟᱝ ᱥᱟᱨᱯᱨᱟᱭᱤᱡᱽ ᱢᱮᱱᱟᱜᱼᱟ᱾ ᱟᱹᱰᱤ ᱫᱤᱱ ᱠᱷᱚᱱᱮ ᱠᱷᱚᱡᱚᱜ ᱠᱟᱱ ᱛᱟᱦᱮᱱᱟ, ᱟᱫᱚ ᱛᱮᱦᱮᱧ ᱫᱚ ᱯᱷᱟᱭᱱᱟᱞᱤ ᱟᱡ ᱵᱟᱠᱷᱨᱟ ᱥᱟᱨᱯᱨᱟᱭᱤᱡᱽ ᱢᱮᱱᱟᱜᱼᱟ᱾ ᱚᱱᱟ ᱫᱚ ᱪᱚᱞᱚ ᱫᱮᱠᱷᱟᱣ ᱟᱯᱮ ᱠᱟᱹᱱᱟᱹᱧ ᱦᱟᱸᱜ᱾ ᱵᱮᱫ ᱠᱟᱛᱮ ᱤᱫᱤᱭ ᱢᱮ ᱪᱚᱞᱚ᱾ ᱚᱱᱠᱟ ᱦᱚᱸ ᱠᱟᱱᱟ᱾ ᱛᱟᱲᱟᱢ᱾ ᱵᱟᱝ᱾ ᱴᱮᱝ ᱴᱮᱝ, ᱱᱚᱜᱼᱚᱭ ᱛᱟᱨᱟᱭ, ᱱᱚᱜᱼᱚ ᱱᱟ ᱜᱮ ᱠᱷᱚᱡᱚᱜ ᱠᱟᱱ ᱛᱟᱦᱮᱱᱟ ᱵᱤᱴᱤ᱾ ᱱᱚᱜᱼᱚ ᱱᱚᱰᱮ᱾ ᱴᱮᱝ ᱴᱮᱲᱮᱝ, ᱴᱮᱝ ᱴᱮᱲᱮᱝ, ᱴᱮᱝ ᱴᱮᱲᱮᱝ᱾ ᱪᱮᱞᱮ? ᱠᱩᱥᱤᱭᱮᱱᱟᱢ ᱥᱮ ᱵᱟᱝ? ᱪᱮᱛᱟᱱ ᱫᱚ? ᱥᱮᱴᱮᱨᱟᱢ? ᱟᱫᱚ ᱨᱟᱹᱥᱠᱟᱹᱢ ᱵᱩᱡᱷᱟᱹᱣ ᱠᱮᱜᱼᱟ ᱥᱮ ᱵᱟᱝ? ᱚᱱᱟ ᱢᱟᱲᱟᱝ ᱞᱟᱹᱭ ᱢᱮ᱾ ᱨᱟᱹᱥᱠᱟᱹ, ᱦᱮᱸ? ᱟᱸᱡᱚᱢ ᱢᱮᱥᱮ, ᱱᱚᱛᱮ ᱠᱚᱭᱚᱜ ᱢᱮ᱾ ᱨᱟᱹᱥᱠᱟᱹᱢ ᱵᱩᱡᱷᱟᱹᱣ ᱠᱮᱜᱼᱟ ᱥᱮ ᱵᱟᱝ? ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱩᱱᱤ ᱢᱟᱹᱢ ᱜᱮ ᱢᱟᱲᱟᱝ ᱨᱮ ᱡᱷᱤᱞᱟᱹᱝ ᱮᱱ᱾ ᱵᱤᱴᱤ ᱟᱹᱰᱤ ᱫᱤᱱ ᱠᱷᱚᱱᱮ ᱢᱮᱛᱟᱞᱤᱧ ᱠᱟᱱ ᱛᱟᱦᱮᱱᱟ, ᱞᱟᱹᱭᱟ, "ᱡᱷᱤᱞᱟᱹᱝ ᱛᱚᱞᱟᱹᱧ ᱵᱮᱱ, ᱡᱷᱤᱞᱟᱹᱝ ᱛᱚᱞᱟᱹᱧ ᱵᱮᱱ᱾" ᱟᱫᱚ ᱟᱭᱳ ᱜᱮ ᱦᱟᱱᱟ ᱚᱲᱟᱜ ᱚᱱᱟ ᱥᱮᱱᱮᱨ ᱠᱚᱨᱮ ᱛᱚᱞ ᱦᱚᱪᱚᱭᱮ ᱛᱟᱦᱮᱱᱟ ᱥᱟᱹᱲᱤ ᱠᱚᱛᱮ᱾ ᱟᱫᱚ ᱛᱮᱦᱮᱧ ᱫᱚᱞᱤᱧ ᱢᱚᱱᱮ ᱠᱮᱜᱼᱟ, ᱪᱚᱞᱚ ᱱᱚᱛᱮ ᱨᱮ ᱡᱷᱤᱞᱟᱹᱝ ᱞᱟᱝ ᱛᱚᱞᱟᱭᱟ᱾ ᱟᱫᱚ ᱚᱱᱟ ᱠᱷᱟᱹᱛᱤᱨ ᱱᱚᱰᱮ ᱞᱤᱧ ᱛᱚᱞᱟᱫᱮ, ᱯᱩᱨᱟᱹ ᱠᱩᱥᱤ ᱨᱮ ᱢᱮᱱᱟᱭᱟ ᱵᱤᱴᱤ᱾ ᱪᱮᱞᱮ? ᱨᱟᱹᱥᱠᱟᱹᱜ ᱠᱟᱱᱟ? ᱟᱨ ᱥᱤᱛᱩᱝ ᱵᱟᱡᱟᱜ ᱠᱟᱱᱟ ᱱᱚᱰᱮ ᱠᱷᱚᱱᱟᱜ᱾ ᱫᱷᱤᱱᱟᱹᱝ ᱫᱷᱤᱱᱟᱹᱝ ᱫᱚ ᱵᱟᱝ ᱵᱟᱡᱟᱜᱼᱟ, ᱥᱮᱛᱟᱜ ᱥᱮᱛᱟᱜ ᱦᱚᱸ ᱵᱟᱝ ᱵᱟᱡᱟᱜᱼᱟ᱾ ᱫᱷᱤᱱᱟᱹᱝ ᱫᱷᱤᱱᱟᱹᱝ ᱡᱷᱤᱞᱟᱹᱝᱚᱜ ᱢᱮ, ᱦᱮᱸ? ᱱᱤᱛᱚᱜ ᱫᱚ ᱥᱤᱛᱩᱝ ᱵᱟᱡᱟᱜ ᱠᱟᱱᱟ᱾ ᱱᱤᱛᱚᱜ ᱜᱮ ᱡᱷᱤᱞᱟᱹᱝ ᱥᱟᱱᱟᱢ ᱠᱟᱱᱟ᱾ ᱟᱨ ᱫᱟᱬᱟᱱ ᱟᱞᱚᱢ ᱪᱟᱞᱟᱜᱼᱟ, ᱦᱮᱸ, ᱱᱮᱛᱟᱨ ᱫᱚ᱾ ᱱᱮᱛᱟᱨ ᱫᱚ ᱵᱟᱭ ᱫᱟᱬᱟᱱ ᱠᱟᱱᱟ᱾ ᱦᱳᱭ᱾ ᱯᱩᱨᱟᱹ ᱠᱩᱥᱤ ᱨᱮ ᱛᱚᱯᱟᱜᱚᱜᱼᱟ ᱥᱮ ᱧᱩᱨ ᱜᱚᱫᱚᱜᱼᱟ, ᱵᱟᱠᱷᱟᱱ ᱯᱷᱚᱜ ᱜᱮ ᱦᱟᱱᱮ ᱦᱟᱱᱛᱮ ᱯᱷᱮᱱᱴᱤᱞᱚᱜᱼᱟ, ᱦᱟᱱᱮ ᱦᱟᱱᱛᱮ ᱟᱹᱰᱤ ᱡᱷᱟᱹᱞᱮᱢ ᱯᱷᱮᱱᱴᱤᱞ ᱜᱚᱫᱚᱜᱼᱟ᱾ ᱥᱟᱯᱲᱟᱣ ᱦᱩᱭᱱᱟᱢ ᱡᱮ? ᱦᱚᱸ᱾ ᱪᱚᱞᱚ, ᱦᱟᱱᱮ ᱢᱤᱫ ᱫᱤᱱ ᱢᱟ ᱵᱟᱢ ᱪᱟᱞᱟᱣ ᱫᱟᱲᱮᱭᱟᱜᱼᱟ, ᱛᱮᱦᱮᱧ ᱨᱮᱦᱚᱸ ᱪᱟᱞᱟᱣ ᱦᱤᱡᱩᱜ ᱢᱮ᱾ ᱦᱮᱸ᱾ ᱨᱟᱹᱥᱠᱟᱹ ᱠᱟᱱᱟ᱾ ᱦᱳᱭ, ᱨᱟᱹᱥᱠᱟᱹ ᱠᱟᱱᱟ᱾ ᱢᱟᱢᱚ ᱚᱲᱟᱜ᱾ ᱢᱟᱢᱚ ᱚᱲᱟᱜ ᱨᱟᱹᱥᱠᱟᱹ ᱠᱟᱱᱟ ᱡᱤ, ᱛᱮᱦᱮᱧ ᱨᱮᱦᱚᱸ ᱪᱟᱞᱟᱣ ᱦᱤᱡᱩᱜ ᱢᱮ᱾ ᱛᱮᱦᱮᱧ ᱞᱮ ᱪᱟᱞᱟᱜ ᱠᱟᱱᱟ᱾ ᱪᱟᱞᱟᱣ ᱟᱠᱟᱱ ᱫᱚᱠᱚ, ᱩᱱᱠᱩ ᱞᱮ ᱟᱹᱜᱩ ᱠᱚ ᱞᱟᱹᱜᱤᱫ᱾ ᱟᱫᱚ ᱪᱟᱞᱟᱣ ᱛᱚᱨᱟᱜ ᱠᱟᱱᱟᱞᱤᱧ ᱡᱷᱤ ᱛᱮᱞᱤᱧ᱾ ᱜᱟᱹᱰᱤ ᱞᱮ ᱤᱫᱤᱭᱮᱫᱼᱟ ᱱᱤᱛᱚᱜ, ᱪᱟᱞᱟᱜ ᱠᱟᱱᱟᱞᱮ᱾ ᱛᱚ ᱴᱟᱭᱤᱢ ᱦᱩᱭᱩᱜ ᱠᱟᱱᱟ 12ᱴᱟ᱾ ᱟᱨ ᱡᱷᱤ ᱨᱟᱹᱥᱠᱟᱹ ᱠᱟᱱᱟᱭ ᱥᱮ, ᱟᱫᱚ ᱚᱱᱟ ᱠᱷᱟᱹᱛᱤᱨ ᱜᱮ ᱪᱟᱞᱟᱜ ᱥᱟᱱᱟᱭᱮ ᱠᱟᱱ ᱜᱮᱭᱟ᱾ ᱪᱟᱞᱟᱜ ᱮᱱᱛᱮ ᱚᱲᱟᱜ ᱥᱮᱴᱮᱨ ᱠᱟᱛᱮ ᱜᱮ ᱟᱹᱭᱠᱟᱹᱣ ᱠᱮᱜᱼᱟ᱾ ᱟᱨ ᱵᱤᱨ ᱵᱚᱞᱮ ᱚᱲᱟᱜ ᱮ ᱪᱟᱞᱟᱜ ᱢᱮᱱᱛᱮ, ᱟᱫᱚ ᱚᱲᱟᱜ ᱦᱚᱸ ᱵᱟᱭ ᱪᱟᱞᱟᱣ ᱟᱠᱟᱱ ᱜᱮᱭᱟ᱾ ᱦᱟᱱᱮ ᱢᱤᱫ ᱫᱤᱱ ᱨᱮ ᱦᱮᱡ ᱟᱠᱟᱱᱟ, ᱵᱟᱥᱟ ᱟᱠᱟᱱ ᱜᱮᱭᱟ᱾ ᱟᱫᱚ ᱞᱟᱹᱭᱟ, ᱦᱟᱯᱮ ᱟᱠᱚ ᱛᱤᱥ ᱠᱚ ᱦᱤᱡᱩᱜᱼᱟ, ᱛᱚᱵᱮ ᱚᱱᱟ ᱚᱲᱟᱜ ᱤᱧ ᱪᱟᱞᱟᱜᱼᱟ᱾ ᱟᱫᱚ ᱛᱮᱦᱮᱧ ᱜᱟᱹᱰᱤ ᱞᱮ ᱤᱫᱤᱭᱮᱫᱼᱟ ᱛᱚ ᱦᱟᱸᱜ, ᱟᱫᱚ ᱛᱟᱞᱟ ᱡᱮᱴᱷᱟ ᱪᱟᱞᱟᱜ ᱠᱟᱱᱟᱭ ᱟᱨ ᱟᱫᱚ ᱟᱹᱞᱤᱧ ᱦᱚᱸᱞᱤᱧ ᱪᱟᱞᱟᱣ ᱛᱚᱨᱟᱜ ᱠᱟᱱᱟ, ᱡᱷᱤ ᱪᱟᱞᱟᱜ ᱠᱟᱱᱟᱭ ᱟᱨ ᱤᱧ ᱪᱟᱞᱟᱜ ᱠᱟᱹᱱᱟᱹᱧ᱾ ᱦᱳᱭ, ᱤᱧ ᱫᱚ ᱛᱟᱭᱚᱢ ᱨᱤᱧ ᱫᱮᱡᱚᱜᱼᱟ᱾ ᱚᱠᱟᱨᱮ? ᱚᱸᱰᱮ ᱫᱚ ᱜᱟᱱᱚᱜ ᱜᱮᱭᱟ, ᱟᱫᱚ ᱟᱢ ᱚᱸᱰᱮ ᱫᱩᱲᱩᱵ ᱢᱮ᱾ ᱦᱮᱸ? ᱢᱟ ᱛᱚᱵᱮ, ᱨᱩᱣᱟᱹᱲ ᱥᱚᱢᱚᱭ ᱫᱚ ᱦᱟᱸᱜ ᱟᱢ ᱚᱸᱰᱮ ᱫᱩᱲᱩᱵ ᱢᱮ ᱟᱨ ᱤᱧ ᱛᱟᱭᱚᱢ ᱨᱤᱧ ᱫᱩᱲᱩᱵᱼᱟ᱾ ᱱᱟᱰᱮ ᱢᱟᱲᱟᱝ ᱨᱤᱧ ᱫᱩᱲᱩᱵᱼᱟ᱾ ᱥᱮᱴᱮᱨ ᱮᱱᱟ? ᱦᱳᱭ᱾ ᱥᱮᱢ ᱦᱤᱲᱤᱧ ᱠᱮᱜᱼᱟ ᱢᱟᱢᱟ ᱚᱲᱟᱜ ᱠᱚ? ᱯᱟᱞᱮᱱ ᱦᱤᱲᱤᱧᱮᱜᱼᱟ ᱡᱷᱤ᱾ ᱟᱹᱰᱤ ᱫᱤᱱ ᱯᱚᱨᱮ ᱦᱤᱡᱩᱜ ᱠᱟᱱᱟᱭ᱾ ᱜᱟᱹᱰᱤ᱾ ᱟᱨ ᱥᱟᱜᱮᱱ ᱫᱚ ᱦᱚᱞᱟᱭ ᱦᱮᱡ ᱞᱮᱱᱠᱷᱟᱱ ᱢᱚᱡᱟ᱾ ᱟᱫᱚ ᱦᱚᱞᱟ ᱫᱚ ᱪᱮᱫ ᱛᱤᱧ ᱦᱤᱡᱩᱜᱼᱟ? ᱦᱚᱞᱟ ᱫᱚ ᱪᱮᱫ ᱛᱤᱧ ᱦᱤᱡᱩᱜᱼᱟ? ᱟᱢ ᱵᱟᱢ ᱦᱮᱡ ᱞᱮᱱᱠᱷᱟᱱ ᱵᱟᱭ ᱦᱤᱡᱩᱜ ᱛᱮ, ᱟᱫᱚ ᱟᱢᱟᱜ ᱜᱟᱹᱰᱤ ᱛᱮ ᱵᱟᱢ ᱦᱤᱡᱩᱜᱼᱟ? ᱤᱧᱟᱹᱜ ᱜᱟᱹᱰᱤ ᱛᱮ᱾ ᱦᱚᱸ, ᱴᱮᱠᱥᱤ ᱠᱚᱛᱮ᱾ ᱟᱨ ᱪᱮᱫ ᱢᱚᱡᱟ ᱠᱚᱜᱼᱟ ᱦᱚᱞᱟ ᱫᱚ? ᱦᱮᱸ? ᱪᱮᱫ ᱢᱚᱡᱟ ᱠᱚᱜᱼᱟ? ᱪᱮᱫ ᱢᱚᱡᱟ ᱠᱮᱭᱟ? ᱦᱳᱭ? ᱪᱮᱫ ᱞᱮᱠᱟᱢ ᱟᱲᱟᱜ ᱠᱮᱭᱟ? ᱦᱮᱨᱳᱭᱤᱱᱚᱜ ᱠᱟᱱᱟ, ᱦᱤᱨᱳᱜ ᱠᱟᱱᱟ᱾ ᱪᱮᱫ ᱞᱮᱠᱟᱢ ᱟᱲᱟᱜ ᱠᱮᱭᱟ? ᱪᱚᱠᱚᱢ ᱠᱚ ᱟᱲᱟᱜ ᱠᱟᱫᱟ, ᱠᱚᱢ ᱯᱷᱳᱴᱳ᱾ ᱵᱟᱵᱟ ᱨᱮ᱾ ᱵᱟᱲᱟᱜᱷᱟᱴ ᱢᱤᱫ ᱫᱷᱟᱨᱮ᱾ ᱟᱨ ᱚᱱᱟ ᱫᱚ ᱫᱟᱜ ᱠᱮᱫ ᱫᱚ᱾ ᱱᱤᱭᱟᱹ ᱫᱷᱟᱣ ᱵᱟᱭ ᱫᱟᱜ ᱞᱮᱫ ᱩᱱᱟᱹᱜ ᱥᱮ᱾ ᱫᱟᱜ ᱠᱮᱫ ᱫᱚ᱾ ᱢᱤᱫ ᱫᱚᱢᱮ ᱵᱷᱟᱹᱜᱤ ᱠᱚ ᱤᱭᱟᱹᱜ ᱠᱟᱱᱟ, ᱢᱤᱫ ᱛᱮᱦᱮᱧ ᱫᱚ ᱩᱱᱟᱹᱜ ᱫᱟᱜ ᱠᱟᱱᱟ᱾ A few moments later. ᱤᱭᱟᱹ ᱫᱟᱫᱟ ᱯᱷᱳᱱ ᱠᱟᱱᱟ, ᱵᱩᱞᱟᱹ ᱫᱟ ᱯᱷᱳᱱ᱾ ᱯᱷᱳᱱ ᱫᱟᱫᱟ᱾ ᱯᱷᱳᱱ ᱫᱟᱫᱟ ᱠᱟᱱᱟ᱾ ᱦᱳᱭ ᱫᱟᱫᱟ, ᱯᱷᱳᱱ᱾ ᱦᱚᱸ, ᱚᱠᱟᱨᱮᱢ ᱧᱟᱯᱟᱢᱟ? ᱦᱟᱱᱮ ᱵᱷᱟᱸᱰᱟᱱ ᱨᱮᱫᱚ ᱦᱮᱡ ᱞᱮᱱᱟ, ᱵᱷᱟᱸᱰᱟᱱ ᱨᱮᱫᱚ᱾ 2 hours later. ᱢᱤᱫ ᱫᱷᱟᱣ ᱛᱮ ᱡᱚᱛᱚ ᱠᱚ ᱪᱟᱵᱟᱜᱼᱟ᱾ ᱥᱟᱵ ᱜᱮᱭᱟᱵᱚᱱ ᱥᱮ ᱨᱮᱰᱮᱫᱚᱜ? ᱦᱳᱭ᱾ ᱚᱱᱟ ᱥᱟᱹᱲᱤ ᱠᱚ ᱚᱱᱟ ᱥᱟᱹᱲᱤ ᱠᱚ ᱵᱮᱥ ᱴᱷᱤᱠ ᱨᱮᱛᱟᱢᱚᱜ᱾ ᱵᱟᱭ, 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 ᱵᱟᱭ᱾ ᱪᱚᱞᱚ ᱵᱚᱱ ᱟᱫᱚ ᱚᱲᱟᱜ ᱥᱮᱱ ᱵᱚ ᱵᱚᱞᱚ ᱞᱮᱱ ᱜᱮ᱾ ᱡᱤᱣᱤ ᱫᱚ ᱞᱟᱸᱜᱟᱭᱮᱱᱟ ᱯᱟᱞᱮ ᱡᱚᱢ ᱡᱚᱢ ᱛᱮ, ᱡᱤᱞ ᱫᱚᱢᱮ ᱰᱷᱮᱨ ᱡᱚᱢ ᱠᱮᱜᱼᱟ᱾ ᱫᱚᱢᱮ ᱰᱷᱮᱨ ᱡᱤᱞ ᱡᱚᱢ ᱠᱟᱜᱼᱟ, ᱠᱟᱹᱥᱤ ᱡᱤᱞ᱾ ᱠᱟᱹᱥᱤ ᱡᱤᱞ ᱛᱚ, ᱦᱚᱞᱟ ᱵᱟᱨ ᱯᱷᱩᱲᱩᱜ, ᱯᱮ ᱯᱷᱩᱲᱩᱜ, ᱛᱮᱦᱮᱧ ᱵᱟᱨ ᱯᱷᱩᱲᱩᱜ, ᱯᱮ ᱯᱷᱩᱲᱩᱜ᱾ ᱰᱟᱝᱨᱤ ᱡᱤᱞ ᱫᱚᱵᱮᱱ ᱡᱚᱢᱟ? ᱰᱟᱝᱨᱤ ᱡᱤᱞ, ᱚᱸᱰᱮ ᱢᱟ ᱰᱟᱝᱨᱤ ᱡᱤᱞ ᱡᱚᱢ ᱜᱮᱠᱚ ᱱᱮᱣᱛᱟ ᱟᱠᱟᱫ ᱵᱚᱱ᱾ ᱰᱟᱝᱨᱤ ᱢᱟᱲᱟᱝ ᱨᱤᱧ ᱡᱚᱢ ᱵᱟᱜᱟᱣᱮᱱ ᱫᱚ ᱡᱤᱞ, ᱰᱟᱝᱨᱤ ᱡᱤᱞ ᱵᱟᱹᱧ ᱡᱚᱢ ᱞᱮᱫᱟ᱾ ᱤᱧ ᱵᱟᱹᱧ ᱡᱚᱢᱟ, ᱵᱟᱹᱧ ᱡᱚᱢᱟ᱾ ᱢᱟᱲᱟᱝ ᱦᱤᱞᱳᱜ ᱥᱮ ᱰᱟᱝᱨᱤ ᱡᱤᱞ ᱫᱚ? ᱦᱳᱭ, ᱢᱟᱲᱟᱝ ᱦᱤᱞᱳᱜ ᱜᱮ ᱰᱟᱝᱨᱤ ᱡᱤᱞ᱾ ᱥᱮᱱ ᱦᱤᱞᱳᱜ, ᱥᱮᱱ ᱦᱤᱞᱳᱜ᱾ ᱟᱫᱚ ᱥᱮᱱ ᱦᱤᱞᱳᱜ ᱜᱮ ᱡᱤᱞ ᱠᱚ ᱩᱛᱩ ᱟᱠᱟᱫ ᱟᱞᱮ ᱫᱚ᱾ ᱮᱱᱠᱷᱟᱱ ᱚᱱᱟ ᱜᱮ ᱵᱟᱨ ᱫᱷᱟᱣ ᱤᱧ ᱡᱚᱢ ᱠᱟᱣᱱᱟ᱾ ᱥᱮᱱ ᱠᱟᱛᱮ ᱢᱟᱢᱤ ᱵᱩᱲᱦᱤ ᱢᱮᱱᱟ, "ᱮ ᱢᱟᱹᱭ, ᱯᱟᱹᱨᱣᱟᱹ ᱠᱟᱹᱡ ᱞᱟᱝ ᱧᱩᱭᱟ, ᱦᱮᱸ?" ᱯᱟᱹᱨᱣᱟᱹ ᱧᱩ ᱠᱟᱛᱮ ᱢᱤᱫ ᱯᱷᱩᱲᱩᱜ ᱠᱟᱛᱮ ᱮᱠᱫᱚᱢ ᱡᱤᱞ ᱤᱫᱤᱭᱟᱫ ᱞᱤᱧᱟ, ᱪᱟᱠᱷᱱᱟ ᱠᱮᱜᱼᱟ ᱞᱤᱧ, ᱦᱮᱸ᱾ ᱟᱨᱦᱚᱸ ᱫᱟᱠᱟ ᱥᱟᱞᱟᱜ ᱤᱧ ᱡᱚᱢ ᱠᱮᱜᱼᱟ, ᱦᱮᱸ᱾ ᱫᱟᱠᱟ ᱦᱚᱸ ᱠᱟᱹᱡ ᱛᱟᱞᱟᱝ ᱡᱚᱢ ᱠᱮᱜᱼᱟ, ᱟᱨᱦᱚᱸ ᱢᱤᱫ ᱯᱷᱩᱲᱩᱜ ᱠᱮᱜᱼᱟ᱾ ᱪᱚᱞᱚ, ᱚᱲᱟᱜ ᱨᱮ ᱞᱟᱹᱭ ᱢᱮ, ᱱᱚᱛᱮ ᱨᱮᱫᱚ ᱵᱟᱦᱨᱮ ᱥᱮᱫ ᱨᱮᱫᱚ ᱦᱚᱲ ᱠᱚ ᱟᱸᱡᱚᱢᱟ᱾ ᱟᱹᱰᱤ ᱥᱚᱠᱛᱚ ᱯᱩᱨᱟᱹ ᱨᱤᱢᱤᱞ ᱟᱠᱟᱫᱼᱟᱭ ᱟᱨ ᱯᱩᱨᱟᱹ ᱜᱷᱟᱲ ᱜᱷᱚᱲᱤᱜᱼᱟᱭ᱾ ᱟᱨ ᱱᱚᱜᱼᱚᱭ ᱱᱤᱛᱚᱜ ᱚᱲᱟᱜ ᱞᱮ ᱥᱮᱴᱮᱨ ᱜᱚᱫ ᱮᱱᱟ᱾ ᱠᱟᱹᱡ ᱛᱟᱞᱟᱝ ᱮᱱᱟ ᱵᱚᱱ ᱡᱷᱤ, ᱵᱟᱠᱷᱟᱱ ᱯᱩᱨᱟᱹ ᱦᱚᱭ ᱫᱟᱜ ᱮ ᱧᱟᱢ ᱠᱮᱫ ᱵᱚᱱᱟ᱾ ᱟᱹᱰᱤ ᱥᱚᱠᱛᱚᱭ ᱨᱤᱢᱤᱞ ᱟᱠᱟᱫ ᱛᱟᱦᱮᱱᱟ᱾ ᱟᱫᱚ ᱮᱱᱟᱱ ᱫᱚ ᱯᱩᱨᱟᱹ ᱟᱞᱮ ᱦᱚᱨ ᱦᱚᱨ ᱛᱮᱞᱮ ᱦᱤᱡᱩᱜ ᱠᱟᱱᱟ, ᱯᱩᱨᱟᱹ ᱟᱹᱰᱤ ᱥᱚᱠᱛᱚ ᱦᱚᱭᱮᱫ ᱛᱟᱦᱮᱱᱟ᱾ ᱟᱫᱚ ᱱᱤᱛᱚᱜ ᱫᱚ ᱠᱚᱢ ᱤᱫᱤ ᱠᱮᱜᱼᱟᱭ, ᱪᱟᱵᱟᱭᱟ ᱯᱟᱞᱮ, ᱚᱱᱟ ᱫᱚ ᱯᱟᱨᱚᱢᱟᱭ᱾ ᱟᱫᱚ ᱢᱤᱫᱴᱟᱝ ᱵᱟᱨᱭᱟ ᱱᱤᱛᱚᱜ ᱫᱟᱜ ᱧᱩᱨ ᱮᱦᱚᱵ ᱠᱮᱜᱼᱟᱭ᱾ ᱧᱩᱨ ᱩᱛᱟᱹᱨ ᱠᱮᱫ ᱜᱮ, ᱯᱟᱨᱚᱢ ᱞᱮᱠᱟ ᱴᱷᱤᱠᱟᱹᱜ ᱠᱟᱱ ᱛᱟᱦᱮᱱᱟ, ᱧᱩᱨ ᱠᱮᱫ ᱜᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱵᱟᱭ ᱵᱟᱭ, ᱡᱚᱦᱟᱨ ᱜᱮ᱾ ᱟᱢ ᱢᱟ ᱵᱟᱢ ᱪᱟᱞᱟᱣ ᱞᱮᱱᱟ᱾ ᱱᱮ, ᱟᱢ ᱵᱟᱠᱷᱨᱟ ᱪᱚᱠᱞᱮᱴ ᱤᱧ ᱟᱹᱜᱩ ᱠᱟᱜᱼᱟ᱾ ᱪᱚᱠᱞᱮᱴ ᱠᱟᱱᱟ? Centre fruit. ᱵᱟᱭ ᱵᱟᱭ ᱢᱮ᱾ ᱵᱟᱭ ᱵᱟᱭ᱾